ᱨᱟᱹᱥᱠᱟᱹ ᱢᱚᱱ ᱥᱮᱞᱮᱫ ᱛᱮ ᱛᱮᱦᱮᱧ ᱟᱯᱮ ᱞᱮ ᱟᱛᱟᱝ ᱫᱟᱨᱟᱢᱮᱫ ᱯᱮ ᱠᱟᱱᱟ᱾ ᱟᱨ ᱛᱮᱦᱮᱧ ᱵᱤᱥᱮᱥ ᱠᱟᱭᱛᱮ ᱢᱮᱱ ᱠᱮᱭᱟ ᱡᱮ ᱚᱠᱟᱴᱟᱜ ᱡᱚᱥ ᱟᱨ ᱢᱚᱛᱞᱚᱵ ᱛᱮᱦᱮᱧᱟᱜ ᱡᱟᱯᱟᱨᱣᱟᱜ ᱨᱮᱭᱟᱜ, ᱚᱱᱟ ᱛᱷᱚᱲᱟ ᱜᱟᱱ ᱠᱷᱟᱴᱚ ᱛᱮ ᱞᱟᱹᱭ ᱡᱟᱹᱦᱤᱨᱤᱧ ᱢᱮᱱᱮᱫ ᱠᱟᱱᱟ᱾ ᱛᱮᱦᱮᱧ ᱱᱚᱣᱟ ᱟᱨᱴᱤᱯᱷᱤᱥᱴ ᱧᱩᱛᱩᱢᱮᱱ, ᱱᱚᱣᱟ ᱫᱚ ᱵᱟᱨᱭᱟ ᱥᱚᱵᱫᱚ ᱠᱷᱚᱱ ᱦᱮᱡ ᱟᱠᱟᱱᱟ᱾ ᱢᱤᱫᱴᱮᱱ ᱫᱚ ᱦᱩᱭᱱᱟ ᱟᱨᱴᱤᱯᱷᱤᱥᱴ, ᱢᱟᱱᱮ ᱟᱨᱴᱤᱯᱷᱤᱥᱴ ᱨᱮᱭᱟᱜ ᱢᱤᱫᱴᱮᱱ ᱯᱟᱨᱴ ᱫᱚ ᱦᱩᱭᱱᱟ ᱡᱮ ᱟᱨᱴᱤᱥᱴ ᱠᱚ ᱚᱠᱚᱭ ᱠᱚ ᱢᱮᱱᱟᱜ ᱯᱮ, ᱟᱨ ᱢᱤᱫᱴᱮᱱ ᱫᱚ ᱦᱩᱭᱩᱜ ᱠᱟᱱᱟ ᱮᱠᱴᱤᱵᱷᱤᱥᱴ ᱚᱠᱚᱭ ᱠᱚ ᱢᱮᱛᱟ ᱠᱚ ᱠᱟᱱ᱾ ᱛᱚ ᱟᱨᱴᱤᱥᱴ ᱢᱟ ᱟᱯᱮ ᱠᱚ ᱠᱟᱱᱟ ᱯᱮ, ᱚᱠᱚᱭ ᱠᱚ ᱛᱮᱦᱮᱧ ᱯᱮ ᱵᱤᱥᱮᱥ ᱠᱟᱭᱛᱮ ᱟᱯᱮ ᱧᱩᱛᱩᱢ ᱛᱮ ᱫᱚᱦᱚ ᱟᱠᱟᱱ ᱱᱚᱣᱟ ᱯᱨᱳᱜᱨᱟᱢ, ᱟᱯᱮ ᱠᱚᱫᱚ ᱥᱟᱹᱨᱤᱜᱮ ᱟᱵᱚ ᱡᱟᱹᱛ ᱥᱮ ᱥᱚᱢᱟᱡᱽ ᱨᱮᱱ ᱠᱚ ᱞᱟᱹᱜᱤᱫ ᱥᱮ ᱡᱟᱹᱛ ᱟᱨ ᱥᱚᱢᱟᱡᱽ ᱠᱷᱚᱱ ᱢᱤᱫᱴᱮᱱ ᱟᱨᱴᱤᱥᱴ ᱠᱚ ᱠᱟᱱ ᱛᱟᱵᱚᱱ ᱯᱮ᱾ ᱟᱨ ᱟᱯᱮ ᱠᱚ ᱪᱮᱛᱟᱱ ᱨᱮᱦᱚᱸ ᱟᱹᱰᱤ ᱟᱭᱢᱟ ᱵᱤᱥᱚᱭ ᱱᱤᱨᱵᱷᱚᱨ ᱠᱟᱱᱟ᱾ ᱟᱯᱮ ᱠᱚ ᱥᱮᱫ ᱟᱹᱰᱤ ᱟᱭᱢᱟ ᱦᱚᱲ ᱠᱚ ᱵᱮᱸᱜᱮᱫ ᱠᱟᱜᱼᱟ, ᱠᱚᱭᱚᱜ ᱠᱟᱜᱼᱟ ᱠᱚ, ᱥᱮ ᱛᱮᱦᱮᱧ ᱟᱹᱰᱤ ᱟᱭᱢᱟ ᱦᱚᱲ ᱠᱚᱜᱮ ᱟᱯᱮ ᱯᱮ ᱤᱱᱯᱷᱞᱩᱭᱮᱱᱥ ᱫᱟᱲᱮᱭᱟᱠᱚ ᱠᱟᱱᱟ᱾ ᱟᱹᱰᱤ ᱟᱭᱢᱟ ᱫᱚᱧ ᱢᱮᱱ ᱠᱮᱭᱟ, ᱟᱯᱮ ᱨᱮᱱ ᱯᱷᱮᱱᱥ ᱠᱚ ᱢᱮᱱᱟᱜ ᱠᱚᱣᱟ, ᱯᱷᱚᱞᱳᱣᱟᱨᱥ ᱠᱚ ᱢᱮᱱᱟᱜ ᱠᱚᱣᱟ᱾ ᱟᱨ ᱚᱱᱟ ᱥᱮᱫ ᱞᱮᱠᱟᱛᱮ ᱛᱮᱦᱮᱧ ᱥᱚᱢᱟᱡᱽ ᱦᱚᱸ, ᱡᱟᱹᱛ ᱦᱚᱸ ᱟᱯᱮ ᱪᱮᱛᱟᱱ ᱨᱮ ᱴᱮᱦᱟᱴ ᱠᱟᱱᱟ᱾ ᱟᱨ ᱚᱱᱟ ᱠᱟᱛᱷᱟ ᱟᱞᱮ ᱞᱮ ᱵᱩᱡᱷᱟᱹᱣ ᱧᱟᱢ ᱠᱮᱫ ᱥᱮᱫ ᱞᱮᱠᱟᱛᱮ ᱱᱤᱭᱟᱹ ᱞᱮ ᱵᱩᱡᱷᱟᱹᱣ ᱠᱮᱫᱟ ᱡᱮ ᱟᱯᱮ ᱢᱤᱢᱤᱫ ᱠᱚᱦᱚᱸ ᱟᱨᱴᱤᱥᱴ ᱥᱟᱶᱛᱮ ᱢᱤᱫᱴᱮᱱ ᱮᱠᱴᱤᱵᱷᱤᱥᱴ ᱦᱚᱸ ᱠᱟᱱᱟ ᱯᱮ᱾ ᱮᱠᱴᱤᱵᱷᱤᱥᱴ ᱫᱚ ᱱᱚᱣᱟ ᱠᱟᱱᱟ, ᱚᱠᱚᱭ ᱫᱚ ᱛᱮᱦᱮᱧ ᱡᱟᱹᱛ ᱟᱨ ᱥᱚᱢᱟᱡᱽ ᱞᱟᱹᱜᱤᱫ ᱫᱚᱨᱚᱫ ᱢᱮᱱᱟᱜ ᱛᱟᱭ, ᱫᱟᱭᱟ ᱫᱩᱞᱟᱹᱲ ᱢᱮᱱᱟᱜ ᱛᱟᱭ, ᱟᱨᱮ ᱠᱟᱹᱢᱤᱭᱮᱫ ᱠᱟᱱ ᱡᱟᱹᱛ ᱟᱨ ᱥᱚᱢᱟᱡᱽ ᱦᱟᱨᱟ ᱵᱩᱨᱩᱜ ᱞᱟᱹᱜᱤᱫ, ᱚᱱᱟ ᱜᱚᱴᱟ ᱢᱟᱱᱮ ᱡᱮᱢᱚᱱ ᱠᱚ ᱵᱟᱲᱟᱭ ᱛᱤᱭᱳᱜ ᱟᱵᱚ ᱦᱚᱲ ᱦᱚᱯᱚᱱᱟᱜ ᱵᱤᱥᱚᱭ ᱛᱮ, ᱟᱵᱚᱣᱟᱜ ᱠᱤᱥᱟᱹᱬ ᱚᱠᱟᱴᱟᱜ ᱫᱚ ᱵᱚᱱ ᱢᱮᱱ ᱠᱮᱭᱟ ᱠᱚᱞᱟ ᱠᱨᱤᱥᱴᱤ ᱢᱮᱱᱟᱜ ᱛᱟᱵᱚᱱ, ᱟᱹᱨᱤᱪᱟᱹᱞᱤ ᱢᱮᱱᱟᱜ ᱛᱟᱵᱚᱱ, ᱦᱚᱨᱚᱜ ᱵᱟᱸᱫᱮ ᱢᱮᱱᱟᱜ ᱛᱟᱵᱚᱱ, ᱵᱟᱫᱽᱫᱚ ᱡᱚᱱᱛᱨᱚ ᱢᱮᱱᱟᱜ ᱛᱟᱵᱚᱱ, ᱥᱮᱨᱮᱧ ᱫᱩᱨᱟᱹᱝ ᱢᱮᱱᱟᱜ ᱛᱟᱵᱚᱱ, ᱛᱚ ᱡᱚᱛᱚ ᱚᱠᱟ ᱠᱚ ᱢᱮᱱᱟᱜ ᱛᱟᱵᱚᱱ, ᱚᱱᱟ ᱦᱟᱭᱞᱟᱭᱤᱴ ᱯᱨᱚᱢᱳᱴ ᱞᱟᱹᱜᱤᱫ ᱟᱯᱮᱭᱟᱜ ᱟᱹᱰᱤ ᱢᱟᱨᱟᱝ ᱫᱟᱭᱤᱛ ᱢᱮᱱᱟᱜᱼᱟ, ᱥᱮ ᱟᱹᱰᱤ ᱢᱟᱨᱟᱝ ᱫᱟᱭᱤᱛ ᱢᱤᱫᱴᱮᱱ ᱯᱮ ᱯᱟᱞᱚᱱᱮᱫ ᱠᱟᱱᱟ᱾ ᱟᱨ ᱚᱱᱟ ᱠᱟᱨᱚᱱ ᱛᱮᱜᱮ ᱟᱞᱮ ᱫᱚᱞᱮ ᱢᱮᱱ ᱦᱚᱪᱚ ᱠᱮᱫᱟ, ᱦᱩᱫᱤᱥ ᱵᱟᱲᱟ ᱠᱮᱫᱟᱞᱮ ᱢᱤᱫ ᱦᱚᱲ ᱡᱮ ᱟᱯᱮ ᱫᱚ ᱮᱠᱮᱱ ᱟᱨᱴᱤᱥᱴ ᱠᱟᱱ ᱯᱮ ᱤᱱᱟᱹ ᱢᱚᱛᱚᱡ ᱫᱚ ᱵᱟᱝ, ᱢᱮᱱᱠᱷᱟᱱ ᱚᱱᱟ ᱥᱟᱶᱛᱮ ᱮᱠᱴᱤᱵᱷᱤᱥᱴ ᱦᱚᱸ ᱠᱟᱱᱟ ᱯᱮ᱾ ᱛᱚ ᱱᱚᱣᱟ ᱵᱟᱨᱭᱟ ᱥᱚᱵᱫᱚ, ᱟᱨᱴᱤᱥᱴ ᱟᱨ ᱮᱠᱴᱤᱵᱷᱤᱥᱴ, ᱱᱤᱭᱟᱹ ᱵᱟᱨᱭᱟ ᱥᱚᱵᱫᱚ ᱢᱤᱞᱟᱹᱣ ᱠᱟᱛᱮ ᱱᱚᱣᱟ ᱟᱨᱴᱤᱯᱷᱤᱥᱴ ᱧᱩᱛᱩᱢ ᱫᱚ ᱦᱩᱭᱱᱟ᱾ ᱟᱫᱚ ᱟᱯᱮ ᱠᱚ ᱞᱟᱹᱜᱤᱫ ᱜᱮ ᱱᱚᱣᱟ ᱥᱯᱮᱥᱟᱞ ᱧᱩᱛᱩᱢ ᱠᱟᱱᱛᱮ ᱟᱯᱮ ᱞᱟᱹᱜᱤᱫ ᱛᱮ ᱛᱷᱟᱭᱚ ᱦᱩᱭᱩᱜ ᱡᱟᱹᱨᱩᱲᱟ, ᱥᱮ ᱵᱟᱝ? ᱡᱮ ᱟᱯᱮ ᱠᱚ ᱞᱟᱹᱜᱤᱫ ᱛᱮ ᱱᱚᱣᱟ ᱵᱟᱨᱭᱟ ᱥᱚᱵᱫᱚ ᱞᱮ ᱡᱚᱲᱟᱣ ᱠᱮᱫᱟ᱾ ᱟᱨ ᱚᱱᱟ ᱨᱮᱭᱟᱜ ᱟᱥᱚᱞ ᱡᱚᱥ ᱟᱨ ᱢᱚᱛᱞᱚᱵ ᱫᱚ ᱦᱚᱭᱛᱳ ᱵᱚᱱ ᱧᱟᱯᱟᱢ ᱠᱟᱱᱟ, ᱱᱮᱠᱥᱴ ᱴᱟᱭᱤᱢ ᱵᱚᱱ ᱧᱟᱯᱟᱢ ᱠᱷᱟᱱ ᱚᱱᱟ 2.0 ᱥᱮ 2.0 ᱦᱩᱭᱩᱜᱼᱟ᱾ ᱛᱚ ᱚᱱᱟ ᱫᱚ ᱢᱤᱫᱴᱮᱱ ᱟᱵᱚᱣᱟᱜ ᱦᱤᱥᱟᱹᱵ ᱦᱚᱸ ᱛᱟᱦᱮᱸᱭᱮᱱᱟ ᱡᱮ ᱛᱤᱱᱟᱹᱜ ᱫᱷᱟᱣ ᱵᱚᱱ ᱧᱟᱯᱟᱢᱚᱜ ᱠᱟᱱᱟ᱾ ᱟᱨ ᱵᱚᱨᱛᱚᱢᱟᱱ ᱡᱩᱜᱽ ᱨᱮ ᱱᱚᱣᱟ ᱢᱤᱫᱴᱮᱱ ᱴᱨᱮᱱᱰ ᱦᱩᱭ ᱠᱟᱱᱟ ᱡᱮ ᱱᱚᱣᱟ ᱫᱷᱟᱨᱟ ᱠᱚ ᱞᱟᱜᱟᱣᱮᱫ ᱠᱟᱱᱟ᱾ ᱚᱱᱟ ᱫᱚ ᱟᱵᱚᱣᱟᱜ ᱥᱩᱵᱤᱫᱷᱟ ᱞᱟᱹᱜᱤᱫ᱾ ᱛᱚ ᱚᱱᱟ ᱛᱮᱦᱮᱧ ᱵᱚᱱ ᱢᱮᱱ ᱠᱮᱭᱟ ᱡᱮ ᱥᱟᱱᱛᱟᱞᱤ ᱯᱷᱤᱞᱢ ᱤᱱᱰᱟᱥᱴᱨᱤ ᱠᱚ ᱢᱮᱱᱟᱜᱼᱟ, ᱥᱮ ᱟᱭᱢᱟ ᱟᱵᱚᱨᱮᱱ ᱮᱠᱴᱚᱨ ᱮᱠᱴᱨᱮᱥᱮᱥ ᱠᱚ ᱢᱮᱱᱟᱜ ᱠᱚᱣᱟ, ᱰᱤᱨᱮᱠᱴᱚᱨ ᱠᱚ ᱢᱮᱱᱟᱜ ᱠᱚᱣᱟ, ᱛᱮᱦᱮᱧ ᱥᱮᱨᱮᱧ ᱫᱩᱨᱟᱹᱝ ᱠᱚ ᱛᱮᱵᱚᱱ ᱢᱮᱱ ᱠᱮᱭᱟ ᱥᱮ ᱵᱟᱫᱽᱫᱚ ᱡᱚᱱᱛᱨᱚ ᱥᱮᱫ ᱞᱮᱠᱟ ᱛᱮᱵᱚᱱ ᱢᱮᱱ ᱠᱮᱭᱟ, ᱡᱚᱛᱚ ᱥᱮᱫ ᱞᱮᱠᱟ ᱛᱮᱜᱮ ᱢᱮᱱᱟᱜ ᱠᱚᱣᱟ, ᱢᱤᱢᱤᱫ ᱜᱚᱴᱮᱱ ᱮᱥᱳᱥᱤᱭᱮᱥᱚᱱ ᱛᱟᱦᱮᱱ ᱠᱟᱱ ᱛᱟᱠᱚᱣᱟ᱾ ᱟᱫᱚ ᱛᱮᱦᱮᱧ ᱟᱥᱟᱢ ᱞᱮᱠᱟᱛᱮ ᱟᱯᱮ ᱥᱟᱱᱟᱢ ᱠᱚᱣᱟᱜ ᱡᱩᱫᱤ ᱮᱥᱳᱥᱤᱭᱮᱥᱚᱱ ᱢᱮᱱᱟᱜ ᱠᱷᱟᱱ ᱢᱟ ᱟᱹᱰᱤ ᱢᱚᱡᱽ, ᱠᱟᱨᱚᱱ ᱢᱤᱫᱴᱮᱱ ᱯᱞᱮᱴᱯᱷᱚᱨᱢ ᱡᱳᱲᱟ ᱦᱟᱨᱟ ᱵᱩᱨᱩ ᱞᱟᱹᱜᱤᱫ, ᱪᱤᱱᱛᱟᱹ ᱪᱚᱨᱪᱟᱭ ᱞᱟᱹᱜᱤᱫ᱾ ᱟᱨ ᱪᱮᱫ ᱞᱮᱠᱟᱛᱮ ᱮᱱᱛᱮᱫ ᱟᱯᱮ ᱠᱚ ᱪᱮᱛᱟᱱ ᱨᱮᱜᱮ ᱚᱱᱟᱧ ᱢᱮᱱ ᱠᱮᱫ ᱯᱟᱹᱦᱤᱞ ᱨᱮ ᱟᱹᱰᱤ ᱟᱭᱢᱟ ᱡᱤᱱᱤᱥ ᱴᱮᱦᱟᱸᱰ ᱠᱟᱱᱟ, ᱟᱯᱮ ᱠᱚᱠᱚ ᱧᱮᱞᱮᱫ ᱯᱮ ᱠᱟᱱᱟ, ᱟᱯᱮ ᱠᱚ ᱯᱷᱚᱞᱳᱭᱮᱫ ᱯᱮ ᱠᱟᱱᱟ᱾ ᱟᱨ ᱚᱱᱟ ᱠᱟᱨᱚᱱ ᱛᱮᱜᱮ ᱟᱯᱮ ᱫᱚ ᱢᱤᱫ ᱜᱚᱴᱮᱱ ᱥᱳᱥᱟᱞ ᱢᱤᱰᱤᱭᱟ ᱥᱮ ᱥᱳᱥᱟᱞ ᱢᱤᱰᱤᱭᱟ ᱤᱱᱯᱷᱞᱩᱭᱮᱱᱥᱟᱨᱥ ᱠᱚ ᱠᱟᱱᱟ ᱯᱮ᱾ ᱟᱯᱮ ᱠᱚ ᱱᱮᱛᱟᱨ ᱡᱚᱛᱚ ᱦᱚᱲᱟᱜ ᱛᱤᱨᱮ ᱢᱳᱵᱟᱭᱤᱞ ᱯᱷᱳᱱ, ᱦᱚᱭᱛᱳ ᱟᱯᱮ ᱠᱚᱣᱟᱜ ᱜᱮ ᱥᱮᱨᱮᱧ, ᱟᱯᱮ ᱠᱚᱣᱟᱜ ᱜᱮ ᱮᱱᱮᱡ, ᱟᱯᱮ ᱠᱚᱣᱟᱜ ᱜᱮ ᱮᱞᱵᱟᱢ, ᱟᱯᱮ ᱠᱚᱣᱟᱜ ᱜᱮ ᱢᱩᱵᱷᱤ ᱦᱚᱭᱛᱳ ᱠᱚ ᱧᱮᱞᱮᱫ ᱠᱟᱱᱟ ᱦᱚᱲ ᱠᱚ ᱟᱯᱮ ᱴᱤᱢ ᱞᱮᱠᱟᱛᱮ᱾ ᱛᱚ ᱚᱱᱟ ᱞᱮᱠᱟᱛᱮ ᱱᱚᱝᱠᱟᱱᱟᱜ ᱢᱤᱫ ᱵᱟᱨ ᱵᱤᱥᱚᱭ ᱡᱮᱢᱚᱱ ᱟᱯᱮ ᱠᱚᱯᱮ ᱞᱟᱦᱟᱭ ᱚᱠᱟ ᱥᱮᱫ ᱞᱮᱠᱟᱛᱮ ᱢᱤᱫᱴᱮᱱ ᱟᱣᱫᱷᱟᱱ ᱦᱚᱸ ᱡᱮᱢᱚᱱ ᱟᱵᱚ ᱠᱚ ᱛᱟᱞᱟᱨᱮ ᱦᱤᱡᱩᱜᱚᱜ, ᱟᱨ ᱚᱱᱟ ᱯᱮ ᱠᱟᱹᱢᱤ ᱠᱟᱱ ᱜᱮᱭᱟ, ᱟᱞᱮ ᱦᱚᱸᱞᱮ ᱵᱟᱲᱟᱭ ᱜᱮᱭᱟ ᱡᱮ ᱚᱱᱟ ᱠᱚᱯᱮ ᱠᱟᱹᱢᱤ ᱠᱟᱱ ᱜᱮᱭᱟ, ᱢᱮᱱᱠᱷᱟᱱ ᱟᱨᱦᱚᱸ ᱡᱟᱹᱥᱛᱤ ᱯᱷᱳᱠᱟᱥ ᱵᱚᱱ ᱮᱢ ᱢᱟ ᱡᱮ ᱚᱠᱟᱴᱟᱜ ᱵᱤᱥᱚᱭ ᱨᱮᱵᱚᱱ ᱠᱚᱢᱡᱳᱨ ᱠᱟᱱᱟ ᱟᱨ ᱚᱠᱟᱴᱟᱜ ᱵᱤᱥᱚᱭ ᱨᱮ ᱟᱵᱚ ᱞᱟᱦᱟᱜ ᱡᱟᱹᱨᱩᱲ ᱛᱟᱵᱚᱱᱟ, ᱚᱱᱟ ᱠᱚ ᱵᱤᱥᱚᱭ ᱨᱮ ᱡᱮᱢᱚᱱ ᱡᱟᱹᱥᱛᱤ ᱯᱷᱳᱠᱟᱥ ᱯᱮ ᱮᱢ ᱥᱮᱫ ᱞᱮᱠᱟᱛᱮ ᱟᱵᱚᱣᱟᱜ ᱡᱟᱹᱛ ᱥᱚᱢᱟᱡᱽ ᱞᱟᱦᱟᱱᱛᱤ ᱨᱮ ᱡᱮᱢᱚᱱ ᱟᱯᱮᱭᱟᱜ ᱟᱹᱰᱤ ᱢᱟᱨᱟᱝ ᱚᱵᱚᱫᱟᱱ ᱛᱟᱦᱮᱱ, ᱟᱹᱰᱤ ᱢᱟᱨᱟᱝ ᱢᱤᱫᱴᱮᱱ ᱠᱚᱱᱴᱨᱤᱵᱤᱭᱩᱥᱚᱱ ᱛᱟᱦᱮᱱ, ᱚᱱᱟ ᱵᱤᱥᱮᱥ ᱠᱟᱭᱛᱮ ᱟᱯᱮ ᱱᱮᱦᱚᱨ ᱯᱮ ᱞᱟᱹᱜᱤᱫ᱾ ᱟᱨ ᱥᱟᱶᱛᱮ ᱡᱟᱹᱛ ᱨᱮᱭᱟᱜ ᱚᱠᱟᱴᱟᱜ ᱵᱚᱱ ᱢᱮᱱ ᱠᱮᱭᱟ ᱦᱚᱨᱚᱜ ᱵᱟᱸᱫᱮ ᱠᱷᱚᱱ ᱮᱦᱚᱵ ᱠᱟᱛᱮ, ᱵᱚᱞᱮ ᱮᱱᱮᱡ ᱥᱮᱨᱮᱧ ᱠᱷᱚᱱ ᱮᱦᱚᱵ ᱠᱟᱛᱮ, ᱵᱟᱫᱽᱫᱚ ᱡᱚᱱᱛᱨᱚ ᱠᱷᱚᱱ ᱮᱦᱚᱵ ᱠᱟᱛᱮ, ᱚᱱᱟ ᱠᱚ ᱡᱮᱢᱚᱱ ᱜᱚᱴᱟ ᱵᱚᱱ ᱰᱟᱢ ᱰᱟᱦᱮ ᱫᱟᱲᱮᱭᱟᱜ, ᱜᱚᱴᱟ ᱵᱚᱱ ᱯᱟᱥᱱᱟᱣ ᱫᱟᱲᱮᱭᱟᱜ᱾ ᱟᱨ ᱟᱥᱟᱢ ᱫᱤᱥᱚᱢ ᱨᱮᱱ ᱦᱚᱲ ᱞᱮᱠᱟᱛᱮ ᱟᱵᱚ ᱦᱚᱸ ᱚᱠᱟ ᱥᱮᱫ ᱞᱮᱠᱟ ᱛᱮᱜᱮ ᱵᱟᱵᱚᱱ ᱛᱟᱭᱱᱚᱢᱟ ᱚᱱᱟ ᱵᱤᱥᱚᱭ ᱨᱮ, ᱠᱟᱨᱚᱱ ᱟᱯᱮ ᱫᱚ ᱥᱚᱵ ᱥᱚᱢᱚᱭ ᱞᱟᱭᱤᱢᱞᱟᱭᱤᱴ ᱥᱮ ᱦᱟᱭᱞᱟᱭᱤᱴ ᱨᱮᱯᱮ ᱛᱟᱦᱮᱱ ᱠᱟᱱᱟ, ᱦᱚᱲ ᱠᱚᱠᱚ ᱧᱮᱞᱮᱫ ᱯᱮ ᱠᱟᱱᱟ᱾ ᱡᱮᱢᱚᱱ ᱚᱱᱟ ᱠᱚ ᱥᱮᱫ ᱞᱮᱠᱟᱛᱮ ᱡᱮᱢᱚᱱ ᱟᱯᱮᱭᱟᱜ ᱜᱚᱲᱚ ᱥᱚᱯᱚᱦᱚᱫ ᱥᱮᱫ ᱞᱮᱠᱟᱛᱮ ᱡᱮᱢᱚᱱ ᱟᱥᱟᱢ ᱫᱤᱥᱚᱢ ᱨᱮᱱ ᱡᱚᱛᱚ ᱦᱚᱲ ᱦᱚᱯᱚᱱᱟᱜ ᱢᱤᱫᱴᱮᱱ ᱵᱷᱟᱜᱮ ᱧᱩᱛᱩᱢ ᱦᱩᱭᱩᱜᱚᱜ ᱟᱨ ᱜᱚᱴᱟ ᱡᱮᱢᱚᱱ ᱠᱚ ᱵᱟᱲᱟᱭ ᱛᱤᱭᱳᱜ ᱦᱚᱪᱚ ᱵᱚᱱ᱾ ᱟᱨ ᱥᱟᱶᱛᱮ ᱢᱤᱫᱴᱮᱱ ᱯᱚᱫᱚᱠᱷᱮᱯ ᱦᱟᱛᱟᱣ ᱠᱟᱱᱟ, ᱚᱱᱟ ᱯᱚᱫᱚᱠᱷᱮᱯ ᱦᱟᱛᱟᱣ ᱠᱟᱱ ᱨᱮ ᱟᱵᱚᱨᱮᱱ ᱟᱹᱰᱤ ᱢᱟᱱᱚᱛᱟᱱ ᱟᱹᱭᱩᱨᱤᱭᱟᱹ ᱠᱚ, ᱢᱤᱢᱤᱫ ᱥᱟᱶᱛᱟ ᱠᱚᱨᱮ ᱢᱤᱢᱤᱫ ᱟᱹᱭᱩᱨᱤᱭᱟᱹ ᱠᱚ ᱱᱚᱣᱟ ᱨᱮ ᱥᱮᱞᱮᱫ ᱢᱮᱱᱟᱜ ᱠᱚᱣᱟ, ᱚᱠᱟᱴᱟᱜ ᱫᱚ ᱠᱚᱠᱲᱟᱡᱷᱟᱲ CIT, Central Institute of Technology Conference Hall ᱨᱮ ᱢᱤᱴᱤᱝ ᱦᱩᱭ ᱞᱮᱱ ᱟᱨ ᱚᱸᱰᱮ ᱢᱤᱫᱴᱮᱱ ᱠᱚᱢᱤᱴᱤ ᱵᱮᱱᱟᱣ ᱫᱷᱟᱣ ᱞᱮᱱ᱾ ᱚᱱᱟ ᱠᱚᱢᱤᱴᱤ ᱫᱚ ᱦᱩᱭᱱᱟ 12,000 ᱱᱟᱪᱚᱱᱤᱭᱟᱹ, ᱢᱟᱹᱫᱟᱹᱲᱤᱭᱟᱹ, ᱜᱟᱭᱱᱟᱦᱟ ᱠᱚ ᱡᱮᱢᱚᱱ ᱠᱚ ᱯᱟᱨᱯᱷᱚᱨᱢ ᱫᱟᱲᱮᱭᱟᱜ᱾ ᱛᱚ ᱱᱚᱣᱟ 12,000 ᱯᱟᱨᱯᱷᱚᱨᱢᱮᱱᱥ ᱨᱮᱭᱟᱜ ᱱᱤᱛᱚᱜ ᱢᱤᱫᱴᱮᱱ ᱯᱨᱚᱥᱮᱥ ᱮᱦᱚᱵ ᱪᱩᱠᱟᱹᱣ ᱠᱟᱱᱟ᱾ ᱦᱚᱭᱛᱳ ᱱᱤᱛᱚᱜ ᱯᱷᱚᱨᱢ ᱯᱷᱤᱞᱟᱯ ᱠᱚ ᱦᱚᱭᱛᱳ ᱞᱟᱹᱜᱤᱫ ᱛᱮ ᱱᱤᱛᱚᱜ ᱨᱮᱰᱤ ᱠᱟᱱᱟ, ᱥᱟᱯᱲᱟᱣ ᱠᱟᱱᱟ ᱡᱮ ᱚᱠᱚᱭ ᱚᱠᱟᱴᱟᱜ ᱨᱮ ᱤᱱᱴᱟᱨᱮᱥᱴ ᱢᱮᱱᱟᱜ᱾